ᱩᱱᱤ ᱵᱟᱭ ᱵᱚᱞᱚ ᱞᱮᱱᱟ, ᱨᱚᱯᱚᱲ ᱦᱚᱸ ᱵᱟᱹᱠᱤᱱ ᱨᱚᱯᱚᱲ ᱞᱮᱱᱟ, ᱱᱩᱭ ᱮᱱᱟᱱ ᱠᱷᱚᱱ ᱫᱟᱹᱲ᱾ ᱛᱚ ᱜᱟᱛᱮ ᱠᱚ, ᱛᱮᱦᱮᱧ ᱫᱚ ᱠᱟᱰᱟ ᱨᱚᱯᱚᱜ ᱦᱩᱭᱩᱜ ᱠᱟᱱᱟ ᱡᱷᱤᱨᱞᱤ ᱥᱮᱫ ᱨᱮ᱾ ᱛᱚ ᱚᱱᱛᱮ ᱜᱮ ᱵᱚᱞᱮ ᱪᱟᱞᱟᱣ ᱦᱩᱭᱩᱜ ᱞᱟᱹᱜᱤᱫ᱾ ᱱᱤᱛᱚᱜ ᱯᱩᱨᱟᱹ ᱨᱮᱰᱤ ᱴᱷᱤᱠ ᱦᱩᱭ ᱠᱟᱱᱟ ᱟᱨ ᱡᱮᱠᱮᱴ ᱠᱚ ᱯᱩᱨᱟᱹ ᱦᱚᱨᱚᱜ ᱴᱷᱤᱠ ᱠᱟᱱᱟ᱾ ᱟᱫᱚ ᱠᱟᱰᱟ ᱨᱚᱯᱚᱜ ᱫᱚ 4 ᱛᱟᱹᱨᱤᱠᱷ ᱠᱷᱚᱱ ᱦᱩᱭᱩᱜ ᱠᱟᱱᱟ᱾ ᱟᱫᱚ 4 ᱛᱟᱹᱨᱤᱠᱷ ᱠᱷᱚᱱ ᱦᱩᱭᱩᱜ ᱠᱟᱱᱟ, ᱢᱮᱱᱠᱷᱟᱱ ᱢᱤᱫ ᱫᱤᱱ ᱦᱚᱸ ᱟᱹᱣᱨᱤᱧ ᱪᱟᱞᱟᱜᱼᱟ᱾ ᱟᱫᱚ ᱜᱚᱴᱟ ᱠᱤᱫᱟᱹᱧ ᱛᱮᱦᱮᱧ ᱫᱚ ᱵᱚᱞᱮ ᱯᱷᱟᱭᱱᱮᱞ ᱠᱚ ᱢᱮᱱᱫᱟ, ᱵᱚᱞᱮ ᱛᱮᱦᱮᱧ ᱯᱷᱟᱭᱱᱮᱞ ᱠᱟᱱᱟ᱾ ᱟᱫᱚ ᱧᱮᱞ ᱛᱤᱱᱟᱹᱜ ᱜᱟᱱ ᱠᱟᱰᱟ ᱠᱚ ᱡᱟᱨᱣᱟ ᱟᱠᱟᱱᱟ ᱟᱨ ᱛᱮᱦᱮᱧ ᱯᱷᱟᱭᱱᱮᱞ ᱦᱩᱭᱩᱜᱼᱟ ᱥᱮ ᱵᱟᱝ ᱟᱨ ᱦᱚᱲ ᱠᱚ ᱪᱮᱫ ᱞᱮᱠᱟ ᱠᱚ ᱡᱟᱨᱣᱟ ᱟᱠᱟᱱᱟ, ᱚᱱᱟ ᱜᱮ ᱱᱟᱦᱟᱜ ᱵᱚᱱ ᱧᱮᱞᱟ᱾ ᱛᱚ ᱜᱟᱛᱮ ᱠᱚ, ᱟᱯᱮ ᱥᱟᱱᱟᱢ ᱠᱚ ᱡᱚᱦᱟᱨ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱱ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱟᱯᱮ ᱱᱚᱣᱟ ᱪᱮᱱᱮᱞ ᱨᱮᱯᱮ ᱱᱟᱣᱟᱭ ᱠᱷᱟᱱ ᱱᱚᱣᱟ ᱪᱮᱱᱮᱞ ᱱᱟᱦᱟᱜ ᱯᱮ ᱥᱟᱵᱥᱠᱨᱟᱭᱤᱵᱟ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ ᱵᱷᱤᱰᱤᱭᱳ ᱱᱟᱦᱟᱜ ᱯᱮ ᱞᱟᱭᱤᱠᱟ, ᱠᱚᱢᱮᱱᱴᱟ᱾ ᱟᱨ ᱛᱮᱦᱮᱧ ᱫᱚ ᱤᱧ ᱢᱚᱛᱚ ᱫᱚ ᱵᱟᱹᱧ ᱪᱟᱞᱟᱜ ᱠᱟᱱᱟ, ᱟᱯᱮ ᱦᱚᱸᱧ ᱤᱫᱤᱭᱮᱫ ᱯᱮᱭᱟ, ᱴᱷᱤᱠ ᱜᱮᱭᱟ? ᱟᱫᱚ ᱚᱱᱟ ᱤᱭᱟᱹᱛᱮ ᱱᱚᱣᱟ ᱵᱷᱤᱰᱤᱭᱳ ᱱᱟᱦᱟᱜ ᱮᱦᱚᱵ ᱠᱷᱚᱱ ᱢᱩᱪᱟᱹᱫ ᱦᱟᱹᱵᱤᱡ ᱱᱟᱦᱟᱜ ᱧᱮᱞ ᱯᱮ ᱵᱤᱱᱟᱹ ᱥᱠᱤᱯ ᱛᱮ᱾ ᱩᱱᱤ ᱵᱟᱭ ᱵᱚᱞᱚ ᱞᱮᱱᱟ, ᱨᱚᱯᱚᱲ ᱦᱚᱸ ᱵᱟᱹᱠᱤᱱ ᱨᱚᱯᱚᱲ ᱞᱮᱱᱟ, ᱱᱩᱭ ᱮᱱᱟᱱ ᱠᱷᱚᱱ ᱫᱟᱹᱲ ᱫᱟ᱾ ᱮᱱᱟᱱ ᱯᱷᱟᱨᱥᱴ ᱵᱟᱨ ᱠᱚ ᱟᱫᱮᱨ ᱞᱮᱫᱮᱭᱟ, ᱩᱱᱤ ᱠᱚ ᱫᱟᱹᱲ ᱠᱮᱫᱟ, ᱟᱫᱚ ᱥᱮᱠᱮᱱᱰ ᱵᱟᱨ ᱨᱮᱦᱚᱸ᱾ ᱟᱨ ᱱᱚᱛᱮ ᱨᱮᱠᱚ ᱡᱟᱨᱣᱟ ᱟᱠᱟᱱᱟ, ᱯᱮ ᱧᱮᱞ ᱫᱟᱲᱮᱭᱟᱠᱚᱣᱟ᱾ ᱟᱨ ᱱᱩᱭ ᱨᱮᱱ ᱵᱤᱨᱳᱫᱷᱤ ᱯᱟᱨᱴᱤ ᱫᱚᱠᱚ ᱟᱫᱮᱨ ᱴᱷᱤᱠ ᱠᱟᱫᱮᱭᱟ, ᱚᱸᱰᱮ ᱞᱟᱹᱴᱩ ᱠᱟᱲᱟ ᱯᱮ ᱧᱮᱞ ᱫᱟᱲᱮᱭᱟᱭᱟ, ᱮᱱᱟᱱ ᱤᱧ ᱩᱫᱩᱜ ᱟᱯᱮ ᱛᱟᱦᱮᱸᱫ᱾ ᱞᱟᱹᱲᱦᱟᱹᱭ ᱵᱟᱹᱠᱤᱱ ᱞᱟᱹᱲᱦᱟᱹᱭ ᱞᱮᱱᱟ, ᱛᱚᱵᱮ ᱫᱟᱹᱲ ᱠᱮᱫᱟ, ᱪᱤᱠᱟ ᱞᱟᱹᱲᱦᱟᱹᱭᱟ ᱠᱤᱱ? ᱦᱟᱱᱛᱮ ᱫᱟᱹᱲ ᱠᱮᱫᱟ᱾ ᱫᱟᱹᱲ ᱠᱮᱫᱟᱭ, ᱵᱟᱨ ᱫᱚᱢ ᱠᱚ ᱟᱹᱜᱩᱭᱮᱫᱮ ᱠᱟᱱ ᱛᱟᱦᱮᱱᱟ, ᱢᱤᱫ ᱫᱚᱢ ᱯᱷᱟᱨᱥᱴ ᱵᱟᱨ ᱦᱚᱸᱭ ᱫᱟᱹᱲ ᱠᱮᱫᱟ, ᱥᱮᱠᱮᱱᱰ ᱵᱟᱨ ᱦᱚᱸᱭ ᱫᱟᱹᱲ ᱠᱮᱫᱟ᱾ ᱟᱫᱚ ᱧᱮᱞ ᱦᱚᱪᱚ ᱯᱮᱭᱟᱹᱧ ᱱᱟᱦᱟᱜ ᱱᱚᱣᱟ ᱵᱞᱚᱜ ᱨᱮ, ᱵᱮᱱᱟᱣ ᱱᱟᱜ ᱛᱟᱦᱮᱱ ᱯᱮ, ᱴᱷᱤᱠ ᱜᱮᱭᱟ? ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱱᱟᱦᱟᱜ ᱥᱟᱵᱥᱠᱨᱟᱭᱤᱵ ᱯᱮ᱾ ᱟᱨ ᱱᱚᱜᱼᱚ ᱱᱚᱣᱟ ᱠᱚᱨᱮ ᱡᱷᱟᱱᱰᱟ ᱢᱟᱱᱰᱟ ᱠᱚ ᱜᱟᱛᱮᱜ ᱠᱟᱱᱟ, ᱢᱮᱞᱟ ᱠᱚ ᱞᱟᱜᱟᱣ ᱠᱟᱱᱟ᱾ ᱟᱨ ᱛᱤᱨ ᱨᱮᱱᱟᱜ ᱞᱟᱹᱲᱦᱟᱹᱭ ᱥᱚᱢᱚᱭ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱛᱚ ᱜᱟᱛᱮ ᱠᱚ, ᱠᱟᱲᱟ ᱨᱚᱯᱚᱜ ᱧᱮᱞ ᱠᱷᱚᱡ ᱫᱚ ᱱᱚᱸᱰᱮ ᱦᱮᱡ ᱦᱩᱭ ᱠᱟᱱᱟ ᱦᱟᱹᱴᱤᱭᱟᱹ᱾ ᱟᱨ ᱦᱟᱹᱴᱤᱭᱟᱹ ᱨᱮ ᱛᱷᱚᱲᱟ ᱜᱟᱱ ᱥᱟᱣᱫᱟ ᱯᱟᱹᱛᱤ ᱦᱩᱭᱩᱜᱼᱟ, ᱡᱤᱞ ᱠᱚ ᱦᱟᱛᱟᱣ ᱦᱩᱭᱩᱜᱼᱟ᱾ ᱟᱨ ᱚᱸᱰᱮ ᱱᱤᱛᱚᱜ ᱪᱟ ᱫᱚᱠᱟᱱ ᱨᱤᱧ ᱫᱩᱲᱩᱵ ᱠᱟᱱᱟ᱾ ᱦᱟᱸᱰᱮ ᱪᱟ ᱦᱚᱸ ᱵᱟᱝ ᱛᱟᱦᱮᱸ ᱠᱟᱱ ᱛᱮ ᱚᱸᱰᱮ ᱫᱚ ᱵᱟᱹᱧ ᱧᱩ ᱞᱮᱫᱟ, ᱤᱭᱟᱹ ᱫᱚ, ᱡᱤᱞ ᱨᱮᱫᱚ, ᱟᱫᱚ ᱱᱚᱸᱰᱮᱧ ᱧᱩ ᱠᱮᱫᱟ᱾ ᱫᱚᱠᱟᱱ ᱪᱮᱫ ᱠᱚ ᱩᱛᱩ ᱡᱤᱱᱤᱥ ᱠᱚ ᱟᱹᱜᱩ ᱠᱟᱫᱟ, ᱩᱛᱩ ᱡᱤᱱᱤᱥ ᱦᱟᱛᱟᱣ ᱦᱩᱭᱩᱜᱼᱟ᱾ ᱟᱨ ᱢᱤᱫᱴᱮᱱ ᱱᱚᱰᱮ ᱴᱨᱟᱣᱡᱟᱨ ᱢᱮᱱᱟᱜᱼᱟ, ᱞᱟᱦᱟ ᱫᱚᱧ ᱦᱟᱛᱟᱣ ᱞᱮᱫᱟ, ᱛᱚ ᱚᱱᱟ ᱴᱨᱟᱣᱡᱟᱨ ᱠᱟᱹᱴᱤᱡ ᱧᱚᱜ ᱮᱱᱟ ᱛᱷᱚᱲᱟ, ᱟᱫᱚ ᱞᱟᱹᱴᱩ ᱧᱚᱜ ᱤᱧ ᱵᱚᱫᱚᱞᱟ ᱵᱚᱞᱮ, ᱟᱫᱚ ᱦᱮᱡ ᱠᱟᱱ ᱜᱮᱭᱟᱭ᱾ ᱟᱫᱚ ᱪᱚᱞᱚ ᱱᱟᱦᱟᱜ, ᱴᱷᱤᱠ ᱜᱮᱭᱟ, ᱟᱯᱮ ᱦᱚᱸᱧ ᱧᱮᱞ ᱦᱚᱪᱚ ᱯᱮᱭᱟ ᱱᱟᱦᱟᱜ ᱪᱮᱫ ᱠᱚ ᱥᱚᱵᱽᱡᱤ ᱦᱟᱛᱟᱣ ᱦᱩᱭᱩᱜ ᱠᱟᱱᱟ ᱥᱮ ᱡᱤᱞ ᱠᱚ ᱱᱟᱦᱟᱜ ᱦᱟᱛᱟᱣ ᱦᱩᱭᱩᱜ ᱠᱟᱱᱟ, ᱧᱮᱞ ᱫᱟᱵᱚᱱ ᱱᱟᱦᱟᱜ᱾ ᱟᱨ ᱱᱤᱛᱚᱜ ᱯᱩᱨᱟᱹ ᱠᱷᱟᱹᱞᱤ᱾ ᱮᱠᱥᱪᱮᱧᱡᱟ ᱥᱮ ᱵᱟᱝ? ᱟᱨ ᱱᱚᱜᱼᱚ ᱱᱚᱝᱠᱟ ᱫᱚᱠᱟᱱ ᱠᱚ ᱢᱮᱱᱟᱜᱼᱟ, ᱱᱚᱸᱰᱮ ᱯᱮ ᱧᱮᱞ ᱫᱟᱲᱮᱭᱟᱜᱼᱟ, ᱱᱚᱜᱼᱚ ᱱᱚᱣᱟ ᱫᱚᱠᱟᱱᱫᱟᱨ ᱠᱟᱱᱟᱭ᱾ ᱟᱨ ᱚᱱᱟ ᱠᱚᱨᱮ ᱫᱟᱹᱛᱟᱹᱱᱤ ᱠᱚ ᱦᱟᱹᱴᱭᱟᱹ ᱵᱟᱲᱟ ᱠᱟᱫᱟ ᱯᱮ ᱧᱮᱞ ᱫᱟᱲᱮᱭᱟᱜᱼᱟ, ᱫᱟᱹᱛᱟᱹᱱᱤ ᱦᱟᱴ ᱠᱟᱱᱟ ᱱᱚᱣᱟ ᱫᱚ᱾ ᱱᱚᱸᱰᱮ ᱢᱮᱱᱟᱜᱼᱟ ᱥᱩᱱᱩᱢ ᱥᱟᱵᱚᱱ ᱠᱚ ᱢᱮᱱᱟᱜᱼᱟ ᱱᱚᱣᱟ ᱠᱚᱨᱮ᱾ ᱯᱩᱨᱟᱹ ᱠᱷᱟᱹᱞᱤ ᱜᱮᱭᱟ ᱛᱮᱦᱮᱧ ᱫᱚ, ᱵᱟᱠᱷᱟᱡ ᱫᱚ ᱟᱹᱰᱤ ᱠᱟᱡᱟᱠ ᱜᱮ ᱵᱷᱤᱲᱚᱜ ᱠᱟᱱ ᱛᱟᱦᱮᱱᱟ᱾ ᱠᱟᱲᱟ ᱨᱟᱹᱯᱩᱫ ᱤᱭᱟᱹᱛᱮ ᱯᱩᱨᱟᱹ ᱠᱷᱟᱹᱞᱤ ᱪᱟᱵᱟᱣ ᱠᱟᱱᱟ᱾ ᱫᱟᱹᱛᱟᱹᱱᱤ ᱠᱚ ᱱᱚᱣᱟ ᱜᱷᱟᱹᱲᱤᱡ ᱠᱚ ᱱᱚᱸᱰᱮ ᱢᱮᱱᱟᱜᱼᱟ᱾ ᱱᱚᱸᱰᱮ ᱜᱤᱧ ᱦᱟᱛᱟᱣ ᱞᱮᱫᱟ ᱞᱟᱦᱟ ᱫᱚ, ᱟᱫᱚ ᱮᱠᱥᱪᱮᱧᱡᱽ ᱦᱩᱭᱩᱜᱼᱟ ᱱᱟᱜ ᱱᱤᱛᱚᱜ᱾ ᱞᱟᱦᱟ ᱫᱚᱢ ᱵᱟᱹᱧ ᱡᱩᱛ ᱞᱮᱱᱟ, 40 ᱵᱟᱞᱟ 38 ᱵᱟᱞᱟ ᱮᱢᱟᱫᱤᱧ ᱛᱟᱦᱮᱱᱟ᱾ ᱱᱚᱣᱟ ᱵᱚᱪᱚᱧ ᱡᱩᱛ ᱞᱮᱱ᱾ ᱚᱱᱟ ᱠᱷᱚᱡ ᱫᱚ ᱦᱟᱱᱮ ᱠᱟᱱᱟ᱾ But you wouldn't want me any less. Yes, 'cause you know how wild it could get to love an emotional mess. ᱚᱱᱟ 40, 40 ᱜᱮ ᱤᱢᱟᱹᱧ ᱢᱮ᱾ ᱛᱤᱱᱟᱹᱜ, ᱟᱪᱪᱷᱟ, ᱚᱱᱟᱧ ᱡᱚᱠᱷᱟ ᱞᱮᱜᱮ, ᱛᱤᱱᱟᱹᱜ ᱜᱟᱱ ᱪᱟ ᱤᱭᱟᱹ ᱦᱩᱭᱩᱜ ᱠᱟᱱᱟ ᱵᱚᱞᱮ, ᱤᱱᱟᱹ ᱨᱮᱜᱮ ᱵᱩᱡᱷᱟᱹᱜᱼᱟ᱾ ᱛᱚ, ᱚᱱᱟ ᱴᱨᱟᱣᱡᱟᱨ ᱮᱠᱥᱪᱮᱧᱡᱽ ᱦᱩᱭᱱᱟ ᱟᱨ 40 ᱤᱧ ᱢᱮᱱᱮᱫ ᱠᱟᱱ ᱛᱟᱦᱮᱱᱟ, ᱚᱱᱟ ᱴᱨᱟᱣᱡᱟᱨ 40 ᱵᱟᱞᱟ, 40 ᱥᱟᱭᱤᱡᱽ, ᱟᱫᱚ 40 ᱫᱚ ᱵᱟᱹᱧ ᱧᱟᱢ ᱞᱮᱱᱟ, 42 ᱧᱟᱢ ᱠᱮᱫᱟ᱾ ᱚᱱᱟ ᱠᱷᱟᱹᱡᱟᱹᱲᱤ ᱠᱚ ᱢᱮᱱᱟᱜᱼᱟ᱾ ᱟᱨ ᱛᱷᱚᱲᱟ ᱜᱟᱱ ᱯᱟᱥᱮᱡ ᱤᱧ ᱞᱟᱹᱴᱩ ᱧᱚᱜᱚᱜᱼᱟ ᱱᱟᱦᱟᱜ, ᱟᱫᱚ ᱚᱲᱟᱜ ᱪᱟᱞᱟᱣ ᱠᱟᱛᱮ ᱜᱮ ᱱᱟᱦᱟᱜ ᱴᱨᱟᱭ ᱦᱩᱭᱩᱜᱼᱟ ᱱᱟᱦᱟᱜ ᱪᱮᱫ ᱞᱮᱠᱟ᱾ ᱟᱨ ᱛᱷᱚᱲᱟ ᱜᱟᱱ ᱱᱟᱥᱛᱟ ᱦᱩᱭᱩᱜ ᱞᱟᱹᱜᱤᱫ ᱱᱤᱛᱚᱜ, ᱱᱟᱥᱛᱟ ᱡᱚᱢ ᱦᱩᱭᱩᱜᱼᱟ ᱱᱤᱛᱚᱜ᱾ ᱱᱟᱥᱛᱟ ᱡᱚᱢ ᱦᱩᱭᱩᱜᱼᱟ, ᱟᱹᱰᱤ ᱨᱮᱸᱜᱮᱡ ᱠᱟᱱᱟ, ᱚᱱᱟᱛᱮ ᱱᱟᱥᱛᱟ ᱜᱮ ᱡᱚᱢ ᱦᱩᱭᱩᱜᱼᱟ᱾ ᱱᱚᱸᱰᱮ ᱢᱮᱱᱟᱭᱟ ᱢᱤᱫᱴᱮᱡ ᱠᱚᱲᱟ᱾ ᱠᱮᱨᱚᱝ ᱱᱟᱥᱛᱟ ᱵᱷᱟᱞᱚ? ᱴᱷᱤᱠ ᱦᱚ? ᱟᱨ ᱢᱮᱞᱟ ᱱᱟᱭ ᱜᱮᱞᱮ? ᱠᱟᱦᱮ? ᱜᱟᱨᱢᱟ ᱜᱟᱨᱟᱢ ᱱᱟᱥᱛᱟ ᱡᱚᱢ ᱦᱩᱭᱩᱜᱼᱟ᱾ ᱮᱱᱟᱝ ᱚᱲᱟᱜ ᱨᱮ ᱢᱚᱴᱷᱮ ᱢᱤᱫ ᱫᱚᱢ ᱜᱮ ᱫᱟᱠᱟ ᱡᱚᱢ ᱦᱩᱭᱩᱜᱼᱟ, ᱚᱱᱟᱛᱮ ᱟᱹᱰᱤ ᱜᱟᱱ ᱨᱮᱸᱜᱮᱡ ᱠᱟᱱᱟ᱾ ᱟᱫᱚ ᱛᱷᱚᱲᱟ ᱜᱟᱱ ᱡᱚᱢ ᱫᱟᱲᱮ ᱧᱚᱜ ᱠᱟᱛᱮ ᱛᱷᱚᱲᱟ ᱥᱟᱣᱫᱟ ᱠᱚ ᱦᱟᱛᱟᱣ ᱦᱩᱭᱩᱜᱼᱟ ᱵᱚᱞᱮ, ᱡᱤᱞ ᱠᱚ ᱥᱮ ᱟᱹᱞᱩ ᱥᱚᱵᱽᱡᱤ ᱠᱚ ᱱᱟᱦᱟᱜ ᱪᱮᱫ ᱠᱚ᱾ ᱯᱮ ᱧᱮᱞ ᱫᱟᱲᱮᱭᱟᱜᱼᱟ᱾ ᱚᱸᱰᱮ ᱯᱮᱸᱭᱟᱡᱤ ᱢᱮᱱᱟᱜᱼᱟ, ᱚᱸᱰᱮ ᱠᱚ ᱪᱷᱟᱠᱟᱣ ᱫᱟᱠᱚ, ᱧᱮᱞ ᱫᱟᱲᱮᱭᱟᱜᱼᱟ ᱯᱮ᱾ ᱫᱟᱜ ᱟᱹᱛᱷᱟᱹᱲᱤ ᱜᱮ ᱢᱮᱱᱟᱜᱼᱟ, ᱫᱟᱜ ᱤᱧ ᱟᱹᱨᱩᱵᱟ ᱤᱥᱠᱮ ᱵᱟᱫ᱾ ᱢᱮᱱᱠᱷᱟᱱ ᱧᱩ ᱫᱟᱜ ᱫᱚ ᱵᱟᱹᱧ ᱟᱹᱜᱩ ᱞᱮᱫᱟ, ᱪᱮᱫ ᱱᱟᱦᱟᱜ ᱧᱩ ᱦᱩᱭᱩᱜᱼᱟ ᱱᱟᱦᱟᱜ᱾ ᱛᱚ᱾ दो बाबू, दो, नाश्ता दो। कुछ भी नहीं हुआ है ना? बाबू, छोटू, ए छोटू, दो नाश्ता दो। सब गरम है ना? ᱜᱚᱨᱢᱟ ᱜᱚᱨᱚᱢ ᱡᱚᱢ ᱦᱩᱭᱩᱜᱼᱟ ᱱᱤᱛᱚᱜ ᱱᱟᱥᱛᱟ᱾ ᱢᱚᱴᱷᱮ ᱢᱤᱫ ᱫᱚᱢ ᱜᱮ ᱛᱤᱧ ᱫᱟᱠᱟᱧ ᱡᱚᱢ ᱠᱮᱫᱟ, ᱚᱱᱟ ᱤᱭᱟᱹᱛᱮ ᱟᱹᱰᱤ ᱠᱟᱡᱟᱠ ᱨᱮᱸᱜᱮᱡ ᱠᱟᱱᱟ᱾ ᱟᱫᱚ ᱛᱷᱚᱲᱟ ᱜᱟᱱ ᱡᱚᱢ ᱦᱩᱭᱩᱜᱼᱟ ᱵᱚᱞᱮ᱾ ᱟᱨ ᱡᱚᱢ ᱨᱮᱰᱤ ᱠᱟᱛᱮ ᱥᱮ ᱥᱚᱵᱽᱡᱤ ᱠᱚᱫᱚ ᱵᱟᱝ ᱦᱟᱛᱟᱣ ᱦᱩᱭ ᱠᱟᱱᱟ, ᱡᱤᱞ ᱱᱟ ᱦᱟᱛᱟᱣ ᱦᱩᱭᱩᱜᱼᱟ ᱥᱮ ᱪᱮᱫ ᱦᱟᱛᱟᱣ ᱦᱩᱭᱩᱜᱼᱟ᱾ ᱟᱫᱚ ᱱᱩᱯᱮ ᱧᱮᱞ ᱫᱟᱲᱮᱭᱟᱜᱼᱟ, ᱮᱠᱮᱱ ᱯᱟᱯᱚᱲᱮ ᱡᱚᱢ ᱮᱫᱟ᱾ ᱮᱠᱮᱱ ᱯᱟᱯᱚᱲ ᱢᱚᱛᱚᱢ ᱡᱚᱢ ᱮᱫᱟ ᱪᱮᱫᱟᱜ? ᱤᱧᱟᱹᱜ ᱱᱟᱥᱛᱟ ᱡᱟᱭᱜᱟ ᱫᱚ ᱦᱟᱱᱛᱮ ᱨᱮ ᱛᱟᱦᱮᱸ ᱠᱟᱱᱟ, ᱟᱫᱚ ᱚᱸᱰᱮ ᱵᱟᱹᱧ ᱱᱟᱥᱛᱟᱜ ᱠᱟᱱᱟ᱾ ᱮ, ᱤ ᱫᱮ ᱫᱚ, ᱟᱱᱰᱟ ᱪᱚᱯ ᱫᱮ ᱫᱚ᱾ ᱢᱤᱪᱟ ᱫᱮ, ᱢᱤᱪᱟ, ᱢᱤᱪᱟ, ᱢᱤᱪᱟ ᱫᱮ, ᱢᱤᱪᱟ᱾ ᱚᱱᱟ ᱯᱮ ᱧᱮᱞ ᱫᱟᱲᱮᱭᱟᱜᱼᱟ ᱱᱟᱥᱛᱟ᱾ ᱱᱤᱛᱚᱜ ᱡᱚᱢ ᱱᱟᱥᱛᱟ ᱢᱤᱫᱴᱮᱡ ᱢᱟᱹᱨᱤᱪ ᱢᱮᱱᱟᱜᱼᱟ, ᱢᱟᱹᱨᱤᱪ ᱢᱮᱱᱟᱜᱼᱟ ᱟᱨ ᱢᱤᱫᱴᱮᱡ ᱟᱱᱰᱟ ᱪᱚᱯ ᱢᱮᱱᱟᱜᱼᱟ᱾ ᱟᱫᱚ ᱱᱤᱭᱟᱹ ᱜᱮ ᱡᱚᱢ ᱦᱩᱭᱩᱜᱼᱟ ᱱᱟᱦᱟᱜ, ᱪᱮᱫ ᱞᱮᱠᱟ ᱥᱤᱵᱤᱞ ᱠᱟᱱᱟ ᱥᱮ ᱵᱟᱝ᱾ ᱱᱚᱸᱰᱮ ᱫᱚ ᱤᱧ ᱫᱚ ᱡᱟᱹᱥᱛᱤ ᱵᱟᱹᱧ ᱱᱟᱥᱛᱟ ᱵᱟᱲᱟᱜᱼᱟ, ᱦᱟᱱᱛᱮ ᱨᱤᱧ ᱱᱟᱥᱛᱟ ᱵᱟᱲᱟᱜᱼᱟ᱾ ᱟᱫᱚ ᱚᱸᱰᱮ ᱫᱚ ᱵᱟᱹᱧ ᱪᱟᱞᱟᱣ ᱞᱮᱱᱟ, ᱱᱚᱸᱰᱮ ᱢᱮᱰᱟᱢ ᱢᱮᱱᱟᱭ ᱛᱮ ᱱᱚᱸᱰᱮ ᱜᱮ ᱱᱟᱥᱛᱟ ᱦᱩᱭᱩᱜ ᱠᱟᱱᱟ᱾ ᱡᱚᱢ ᱫᱟᱹᱧ ᱱᱟᱦᱟᱜ ᱪᱮᱫ ᱞᱮᱠᱟ, ᱴᱷᱤᱠ ᱜᱮᱭᱟ? ᱪᱚᱞᱚ ᱴᱷᱤᱠ ᱜᱮᱭᱟ ᱱᱟᱦᱟᱜ, ᱡᱚᱢ ᱵᱟᱫ ᱵᱚᱱ ᱧᱟᱯᱟᱢᱚᱜ ᱠᱟᱱᱟ᱾ ᱟᱨ ᱱᱟᱥᱛᱟ ᱱᱟᱦᱟᱜ ᱛᱤᱱᱟᱹᱜ ᱢᱚᱡᱟ ᱱᱟᱦᱟᱜ ᱟᱹᱭᱠᱟᱹᱜ ᱠᱟᱱᱟ, ᱚᱱᱟ ᱫᱚ ᱡᱚᱢ ᱠᱟᱛᱮ ᱜᱮ ᱱᱟᱦᱟᱜ ᱤᱧ ᱞᱟᱹᱭ ᱟᱯᱮᱭᱟ᱾ ᱟᱨ ᱱᱚᱸᱰᱮ ᱦᱚᱲ ᱠᱚᱨᱮᱱᱟᱜ ᱨᱤᱭᱮᱠᱥᱚᱱ ᱟᱹᱰᱤ ᱡᱩᱫᱟᱹ, ᱢᱮᱱ ᱫᱟᱠᱚ, "ᱱᱩᱭ ᱪᱮᱫ ᱪᱤᱠᱟᱹᱭ ᱫᱟ ᱯᱟᱜᱽᱞᱟ?" ᱚᱸᱰᱮ ᱠᱚᱲᱟ ᱠᱚ ᱠᱚᱭᱚᱜ ᱫᱟ᱾ ᱪᱚᱞᱚ ᱛᱚᱵᱮ ᱴᱷᱤᱠ ᱜᱮᱭᱟ, ᱟᱪᱪᱷᱟ, ᱡᱚᱢ ᱵᱟᱫ ᱱᱟᱦᱟᱜ ᱵᱚᱱ ᱧᱟᱯᱟᱢᱚᱜ ᱠᱟᱱᱟ᱾ ᱡᱚᱢ ᱫᱟᱹᱧ ᱱᱟᱦᱟᱜ ᱪᱮᱫ ᱞᱮᱠᱟ, ᱴᱷᱤᱠ ᱜᱮᱭᱟ? ᱪᱚᱞᱚ ᱴᱷᱤᱠ ᱜᱮᱭᱟ ᱱᱟᱦᱟᱜ, ᱡᱚᱢ ᱵᱟᱫ ᱵᱚᱱ ᱧᱟᱯᱟᱢᱚᱜ ᱠᱟᱱᱟ᱾ ᱟᱨ ᱱᱟᱥᱛᱟ ᱱᱟᱦᱟᱜ ᱛᱤᱱᱟᱹᱜ ᱢᱚᱡᱟ ᱱᱟᱦᱟᱜ ᱟᱹᱭᱠᱟᱹᱜ ᱠᱟᱱᱟ, ᱚᱱᱟ ᱫᱚ ᱡᱚᱢ ᱠᱟᱛᱮ ᱜᱮ ᱱᱟᱦᱟᱜ ᱤᱧ ᱞᱟᱹᱭ ᱟᱯᱮᱭᱟ᱾ ᱟᱨ ᱱᱚᱸᱰᱮ ᱦᱚᱲ ᱠᱚᱨᱮᱱᱟᱜ ᱨᱤᱭᱮᱠᱥᱚᱱ ᱟᱹᱰᱤ ᱡᱩᱫᱟᱹ, ᱢᱮᱱ ᱫᱟᱠᱚ, "ᱱᱩᱭ ᱪᱮᱫ ᱪᱤᱠᱟᱹᱭ ᱫᱟ ᱯᱟᱜᱽᱞᱟ?" ᱚᱸᱰᱮ ᱠᱚᱲᱟ ᱠᱚ ᱠᱚᱭᱚᱜ ᱫᱟ᱾ ᱪᱚᱞᱚ ᱛᱚᱵᱮ ᱴᱷᱤᱠ ᱜᱮᱭᱟ, ᱟᱪᱪᱷᱟ, ᱡᱚᱢ ᱵᱟᱫ ᱱᱟᱦᱟᱜ ᱵᱚᱱ ᱧᱟᱯᱟᱢᱚᱜ ᱠᱟᱱᱟ᱾ ᱟᱹᱰᱤ ᱥᱤᱵᱤᱞ ᱫᱚ ᱥᱤᱵᱤᱞ ᱠᱟᱱ ᱜᱮᱭᱟ, ᱟᱫᱚ ᱯᱩᱨᱟᱹ ᱜᱤᱞᱟ ᱩᱛᱟᱹᱨ ᱮᱱᱟ᱾ ᱤᱧ ᱫᱚ ᱱᱚᱝᱠᱟ ᱵᱮᱱᱟᱣ ᱠᱟᱛᱮ ᱵᱟᱹᱧ ᱡᱚᱢᱟ, ᱱᱚᱜᱼᱚᱭ ᱛᱮ ᱟᱹᱰᱤ ᱜᱮ ᱜᱤᱞᱟᱜᱼᱟ᱾ ᱟᱫᱚ ᱪᱮᱫ ᱮᱢ ᱢᱮᱱᱟ ᱛᱮ, ᱟᱯᱮ ᱠᱚ ᱧᱮᱞ ᱦᱚᱪᱚ ᱯᱮ ᱞᱟᱹᱜᱤᱫ ᱱᱚᱜᱼᱚ ᱱᱚᱝᱠᱟ ᱜᱩᱱᱴᱷᱤ ᱨᱤᱧ ᱫᱚᱦᱚ ᱠᱟᱫᱟ ᱠᱷᱟᱹᱡᱟᱹᱲᱤ ᱟᱨᱤᱧ ᱡᱚᱢ ᱮᱫᱟ᱾ ᱟᱨ ᱦᱚᱲ ᱠᱚ ᱠᱟᱡᱟᱠ ᱠᱚ ᱨᱤᱭᱮᱠᱥᱚᱱ ᱫᱟᱠᱚ, ᱠᱚᱭᱚᱜ ᱫᱟᱠᱚ, ᱢᱮᱱᱫᱟ, "ᱪᱮᱫ ᱪᱤᱠᱟᱹᱭ ᱫᱟ ᱱᱩᱭ ᱯᱟᱜᱽᱞᱟ?" ᱟᱫᱚ ᱤᱧ ᱫᱚ ᱦᱟᱢᱮᱥᱟ ᱜᱮ ᱡᱟᱦᱟᱸ ᱛᱤᱨᱤᱧ ᱱᱟᱥᱛᱟᱜᱼᱟ, ᱴᱷᱤᱠ ᱜᱮᱭᱟ, ᱟᱫᱚ ᱱᱚᱝᱠᱟ ᱵᱮᱱᱟᱣ ᱠᱟᱛᱮ ᱵᱟᱹᱧ ᱡᱚᱢᱟ ᱵᱚᱞᱮ᱾ ᱱᱚᱜᱼᱚᱭ ᱛᱮ ᱟᱹᱰᱤ ᱜᱮ ᱜᱤᱞᱟᱜᱼᱟ, ᱱᱚᱜᱼᱚᱭ ᱯᱮ ᱧᱮᱞ ᱫᱟᱲᱮᱭᱟᱜᱼᱟ, ᱯᱩᱨᱟᱹ ᱜᱤᱞᱟ ᱪᱟᱵᱟᱣ ᱠᱟᱱᱟ᱾ ᱡᱚᱢ ᱨᱮ ᱤᱱᱟᱹᱜ ᱢᱚᱡᱟ ᱵᱟᱝ ᱠᱟᱱᱟ᱾ ᱱᱚᱛᱮ ᱫᱚᱠᱚ ᱟᱹᱜᱩ ᱠᱟᱫᱟ, ᱱᱚᱛᱮ ᱫᱚ ᱫᱮᱥᱤ ᱥᱚᱵᱽᱡᱤ ᱱᱚᱣᱟ ᱠᱚᱨᱮ ᱫᱚ ᱢᱮᱱᱟᱜᱼᱟ᱾ ᱱᱚᱛᱮ ᱯᱮ ᱧᱮᱞ ᱫᱟ, ᱫᱮᱥᱤ ᱥᱚᱵᱽᱡᱤ ᱠᱟᱱᱟ, ᱚᱱᱛᱮ ᱫᱚ ᱴᱟᱯᱨᱤ ᱢᱮᱱᱟᱜᱼᱟ᱾ ᱠᱩᱸᱫᱽᱨᱤ, ᱢᱩᱞᱟᱹ, ᱢᱩᱞᱟᱹ ᱯᱮ ᱧᱮᱞ ᱫᱟᱲᱮᱭᱟᱜᱼᱟ ᱚᱸᱰᱮ᱾ ᱢᱮᱱᱠᱷᱟᱱ ᱱᱤᱢᱩ ᱟᱹᱰᱤ ᱜᱮ ᱱᱮᱛᱟᱨ ᱠᱚ ᱟᱹᱜᱩᱭᱮᱫᱟ, ᱥᱟᱹᱯᱨᱤ, ᱟᱹᱞᱩ ᱠᱚ ᱢᱮᱱᱟᱜᱼᱟ᱾ ᱱᱚᱛᱮ ᱫᱚ ᱫᱮᱥᱤ ᱥᱚᱵᱽᱡᱤ ᱠᱚ ᱟᱹᱜᱩ ᱠᱮᱫᱟ, ᱟᱵᱚ ᱦᱚᱲ ᱵᱚᱭᱦᱟ ᱠᱚᱣᱟᱜ ᱢᱮᱱᱟᱜᱼᱟ᱾ ᱟᱨ ᱱᱚᱛᱮ ᱫᱚ ᱤᱛᱟᱹ ᱠᱚ ᱢᱮᱱᱟᱜᱼᱟ, ᱱᱚᱜᱼᱚ ᱱᱚᱣᱟ ᱱᱚᱝᱠᱟ ᱯᱮ ᱧᱮᱞ ᱫᱟᱲᱮᱭᱟᱜᱼᱟ᱾ ᱵᱩᱴ ᱠᱚ, ᱢᱟᱞᱦᱟᱱ ᱠᱚ, ᱟᱹᱰᱤ ᱢᱚᱡᱽ ᱢᱚᱡᱽ ᱱᱚᱛᱮ ᱥᱚᱵᱽᱡᱤ ᱢᱮᱱᱟᱜᱼᱟ, ᱫᱮᱥᱤ ᱥᱚᱵᱽᱡᱤ ᱱᱚᱛᱮ ᱫᱚᱠᱚ ᱟᱹᱜᱩᱭᱟ᱾ ᱟᱨ ᱱᱚᱣᱟ ᱨᱮᱫᱚ ᱡᱟᱹᱥᱛᱤ ᱫᱚ ᱫᱮᱥᱤ ᱥᱚᱵᱽᱡᱤ ᱜᱮ ᱛᱟᱦᱮᱱᱟ᱾ ᱦᱟᱸᱰᱮ ᱢᱟᱞᱦᱟᱱ ᱠᱚ ᱟᱹᱰᱤ ᱵᱷᱤᱲ ᱠᱟᱫᱟ᱾ ᱱᱚᱰᱮ ᱵᱚᱞᱮ, ᱱᱚᱰᱮ ᱫᱚ ᱥᱚᱯᱛᱟᱦᱚ ᱨᱮ ᱵᱟᱨ ᱫᱤᱱ ᱦᱟᱹᱴᱤᱭᱟᱹ ᱦᱩᱭᱩᱜ ᱠᱟᱱᱟ, ᱜᱩᱨᱩᱵᱟᱨ ᱫᱤᱱ ᱟᱨ ᱥᱚᱱᱤᱵᱟᱨ ᱫᱤᱱ᱾ ᱟᱫᱚ ᱛᱤᱦᱤᱧ ᱫᱚ ᱠᱟᱲᱟ ᱨᱚᱯᱚᱜ ᱤᱭᱟᱹᱛᱮ ᱵᱚᱞᱮ ᱩᱱᱟᱹᱜ ᱵᱷᱤᱲ ᱵᱟᱹᱱᱩᱜᱼᱟ᱾ ᱱᱚᱛᱮ ᱫᱚ ᱦᱟᱹᱠᱩ ᱦᱟᱹᱴᱤᱭᱟᱹ ᱠᱟᱱᱟ᱾ ᱦᱟᱹᱠᱩ ᱯᱮ ᱧᱮᱞ ᱫᱟᱲᱮᱭᱟᱠᱚᱣᱟ, ᱟᱹᱰᱤ ᱞᱩᱴᱯᱟᱴ᱾ ᱱᱩᱠᱩ ᱫᱚ ᱜᱟᱹᱰᱭᱟᱹ ᱦᱟᱹᱠᱩ ᱠᱟᱱᱟ ᱠᱚ, ᱚᱱᱟᱛᱮ